ᱟᱪᱪᱷᱟ, ᱟᱯᱮ ᱱᱚᱰᱮ ᱫᱚ ᱚᱠᱟ ᱛᱮᱯᱮ ᱦᱮᱡ ᱞᱮᱱᱟ? ᱟᱞᱮ ᱱᱚᱰᱮ ᱞᱮ ᱦᱮᱡ ᱞᱮᱱᱟ, ᱚᱱᱟ ᱱᱚᱣᱟ ᱠᱚᱨᱮ ᱡᱮᱢᱚᱱ ᱤᱭᱟᱹ ᱜᱮᱭᱟ, ᱠᱷᱟᱥ ᱜᱮᱭᱟ ᱡᱟᱭᱜᱟ᱾ ᱟᱫᱚ ᱚᱱᱟ ᱠᱚ ᱠᱚ ᱟᱹᱠᱷᱨᱤᱧᱮᱜᱼᱟ᱾ ᱴᱚᱞᱟ ᱨᱮᱱ ᱦᱚᱲ ᱠᱚ ᱪᱟᱞᱟᱜ ᱠᱟᱱᱟ ᱡᱚᱠᱷᱚᱱ ᱠᱩᱞᱤ, ᱩᱱᱠᱩ ᱫᱚᱠᱚ ᱢᱮᱱᱫᱟ, "ᱵᱟᱝ, ᱵᱟᱞᱮ ᱟᱹᱠᱷᱨᱤᱧ ᱮᱫᱟ᱾" ᱟᱫᱚ ᱚᱱᱟ ᱠᱚ ᱜᱮ ᱚᱠᱚᱭ ᱴᱷᱮᱱ ᱯᱮ ᱧᱟᱢ ᱠᱟᱫᱟ ᱥᱮ ᱚᱠᱚᱭ ᱯᱮ ᱦᱟᱛᱟᱣ ᱠᱟᱫᱟ, ᱚᱱᱟ ᱠᱚ ᱜᱮ ᱠᱩᱞᱤ ᱞᱮ ᱦᱮᱡ ᱞᱮᱱᱟ᱾ ᱱᱚᱣᱟ ᱫᱚ ᱡᱟᱭᱜᱟ ᱠᱚᱫᱚ ᱪᱮᱫ ᱦᱚᱲᱟᱜ ᱡᱟᱭᱜᱟ ᱠᱟᱱᱟ, ᱫᱚᱠᱷᱚᱞ ᱡᱟᱭᱜᱟ ᱠᱟᱱᱟ ᱥᱮ ᱵᱷᱮᱥᱴᱞᱮᱱᱰ ᱡᱟᱭᱜᱟ ᱠᱟᱱᱟ ᱥᱮ ᱯᱟᱨᱥᱚᱱᱟᱞ? ᱦᱚᱲᱟᱜ ᱫᱚᱠᱷᱚᱞ ᱡᱟᱭᱜᱟ ᱠᱟᱱᱟ, ᱦᱚᱲᱟᱜ ᱫᱚᱠᱷᱚᱞ ᱨᱮ ᱢᱮᱱᱟᱜ ᱠᱟᱫᱟ᱾ ᱪᱟᱥ ᱞᱟᱹᱜᱤᱫ ᱠᱚ ᱮᱢ ᱟᱠᱟᱫ ᱠᱚ ᱛᱟᱦᱮᱱᱟ᱾ ᱪᱟᱥ ᱦᱩᱭᱩᱜ ᱠᱟᱱ ᱛᱟᱦᱮᱱᱟ, ᱮᱭ 2-3 ᱵᱚᱪᱷᱚᱨ ᱜᱟᱱ ᱦᱩᱭᱩᱜ ᱠᱟᱱᱟ ᱡᱮ ᱪᱟᱥ ᱵᱟᱝ ᱦᱩᱭᱩᱜ ᱠᱟᱱ ᱜᱮᱭᱟ᱾ ᱟᱪᱪᱷᱟ, ᱱᱚᱣᱟ ᱠᱚ ᱡᱟᱭᱜᱟ ᱛᱚ ᱟᱹᱠᱷᱨᱤᱧ ᱨᱮᱱᱟᱜ ᱛᱚ ᱚᱱᱠᱟ ᱤᱭᱟᱹ ᱫᱚ ᱵᱟᱹᱱᱩᱜ ᱟᱠᱟᱫᱟ, ᱯᱨᱚᱵᱷᱤᱡᱚᱱ ᱵᱟᱹᱱᱩᱜ ᱟᱠᱟᱫᱟ᱾ ᱪᱤᱠᱟ ᱠᱟᱛᱮ ᱱᱩᱠᱩ ᱠᱚ ᱟᱹᱠᱷᱨᱤᱧᱮᱫ ᱠᱟᱱᱟ ᱱᱚᱣᱟ ᱠᱚ ᱡᱟᱭᱜᱟ? ᱚᱱᱟ ᱠᱚ ᱵᱟᱲᱟᱭ ᱞᱟᱹᱜᱤᱫ ᱜᱮᱞᱮ ᱦᱮᱡ ᱞᱮᱱᱟ, ᱚᱱᱟ ᱠᱚ ᱜᱮᱞᱮ ᱠᱩᱞᱤᱭᱮᱫ ᱠᱚ ᱛᱟᱦᱮᱱᱟ ᱡᱮ ᱪᱤᱠᱟᱹᱛᱮ ᱟᱯᱮ ᱯᱮ ᱦᱟᱛᱟᱣ ᱫᱟᱲᱮ ᱠᱟᱫᱟ᱾ ᱟᱯᱮ ᱠᱤ ᱡᱟᱦᱟᱸᱭ ᱯᱨᱚᱥᱟᱥᱚᱱ ᱯᱮ ᱵᱟᱲᱟᱭ ᱦᱚᱪᱚ ᱟᱠᱟᱫ ᱠᱚᱣᱟ ᱥᱮ ᱯᱮ ᱵᱟᱲᱟᱭ ᱦᱚᱪᱚ ᱠᱚᱣᱟ ᱚᱱᱠᱟ ᱟᱞᱮ ᱠᱤᱪᱷᱩ? ᱞᱮ ᱵᱟᱲᱟᱭ ᱦᱚᱪᱚ ᱞᱮ ᱢᱮᱱᱫᱟ ᱯᱚᱧᱪᱟᱭᱮᱛ᱾ ᱵᱟᱲᱟᱭ ᱦᱚᱪᱚ ᱠᱟᱛᱮ ᱜᱮ ᱵᱟᱠᱚ ᱮᱢᱚᱜ ᱠᱟᱱᱟ᱾ ᱦᱮᱸ, ᱦᱮᱸ᱾ ᱟᱪᱪᱷᱟ᱾ ᱯᱚᱧᱪᱟᱭᱮᱛ ᱠᱷᱚᱱᱟᱜ ᱯᱮ ᱵᱟᱲᱟᱭ ᱦᱚᱪᱚ ᱟᱠᱟᱫ ᱠᱚᱣᱟ? ᱵᱟᱝ, ᱞᱟᱹᱭ ᱟᱠᱟᱫ ᱠᱚᱣᱟ, ᱞᱟᱹᱭ ᱟᱠᱟᱫ ᱠᱚᱣᱟ, ᱢᱚᱣᱠᱷᱤᱠ? ᱞᱤᱠᱷᱤᱛ ᱵᱷᱟᱵᱮ ᱞᱮ ᱮᱢᱟᱣᱟᱯᱮᱭᱟ ᱡᱟᱛᱮ ᱟᱯᱮ ᱯᱮ ᱛᱚ ᱞᱤᱠᱷᱤᱛ ᱵᱷᱟᱵᱮ ᱟᱯᱮ ᱠᱮ ᱯᱮ ᱮᱢᱟ ᱠᱚᱣᱟ? ᱦᱮᱸ, ᱟᱞᱮ ᱞᱮ ᱢᱮᱱᱮᱫᱼᱟ ᱡᱮ ᱞᱤᱠᱷᱤᱛ ᱵᱷᱟᱵᱮ ᱞᱮ ᱮᱢᱟᱣᱟᱠᱚᱣᱟ᱾ ᱴᱷᱤᱠ ᱜᱮᱭᱟ, ᱟᱢᱟᱜ ᱧᱩᱛᱩᱢ? ᱤᱧᱟᱹᱜ ᱧᱩᱛᱩᱢ ᱛᱩᱞᱥᱤ ᱥᱚᱨᱮᱱ᱾ ᱟᱨ ᱟᱢᱟᱜ ᱧᱩᱛᱩᱢ? ᱢᱟᱛᱟᱞ ᱢᱟᱨᱰᱤ᱾ ᱟᱢᱟᱜ ᱧᱩᱛᱩᱢ? ᱱᱤᱢᱯᱩ ᱴᱩᱰᱩ᱾